ᱠᱚᱥᱪᱮᱱ ᱟᱹᱰᱤ ᱤᱱᱴᱟᱨᱮᱥᱴᱤᱝ ᱠᱚᱥᱪᱮᱱ ᱨᱮᱱᱟᱜ ᱠᱟᱱᱟ᱾ ᱮᱱᱠᱷᱟᱱ ᱵᱷᱟᱨᱚᱛ ᱫᱚ ᱚᱠᱟ ᱯᱤᱨᱤᱭᱚᱰ ᱨᱮ ᱰᱮᱢᱳᱠᱨᱮᱴᱤᱠ ᱠᱟᱱᱴᱨᱤ ᱛᱟᱦᱮᱸ ᱠᱟᱱᱟ? ᱢᱟᱹᱡᱷᱤ ᱯᱟᱨᱜᱟᱱᱟ ᱵᱮᱵᱚᱥᱛᱷᱟ ᱠᱟᱱᱟ ᱛᱟᱵᱚᱱ, ᱮᱱᱠᱷᱟᱱ ᱱᱚᱣᱟ ᱢᱟ ᱯᱟᱨᱚᱢᱯᱚᱨᱤᱠ ᱠᱟᱱᱟ, ᱮᱱᱠᱷᱟᱱ ᱫᱚ ᱱᱚᱣᱟ ᱫᱚ ᱚᱠᱟ ᱴᱟᱭᱤᱯ ᱦᱩᱭ ᱫᱟᱲᱮᱭᱟᱜᱼᱟ? ᱚᱱᱟ ᱢᱟ ᱰᱮᱢᱳᱠᱨᱮᱴᱤᱠ, ᱪᱮᱫ ᱤᱧ ᱢᱮᱱᱟ, ᱨᱤᱯᱟᱵᱽᱞᱤᱠ, ᱰᱮᱢᱳᱠᱨᱮᱴᱤᱠ ᱨᱤᱯᱟᱵᱽᱞᱤᱠ ᱪᱮ ᱚᱱᱟ ᱠᱷᱚᱱ ᱠᱟᱹᱴᱤᱡ ᱵᱷᱮᱜᱟᱨ ᱜᱮᱭᱟ? ᱟᱵᱚᱣᱟᱜ ᱠᱳᱨᱴ ᱠᱟᱱ ᱜᱮᱭᱟ, ᱨᱤᱭᱮᱞ ᱥᱮᱱᱥ ᱡᱩᱫᱤ ᱵᱚᱱ ᱢᱮᱱᱟ, ᱟᱥᱚᱞ ᱠᱳᱨᱴ ᱫᱚ ᱟᱵᱚᱣᱟᱜ ᱜᱨᱟᱢ ᱥᱚᱵᱷᱟ ᱠᱟᱱ ᱜᱮᱭᱟ, ᱚᱸᱰᱮ ᱫᱚ ᱮᱠᱫᱚᱢ ᱯᱷᱟᱭᱥᱟᱞᱟ ᱦᱩᱭᱩᱜᱼᱟ᱾ ᱡᱟᱦᱟᱸ ᱥᱟᱹᱨᱤ ᱠᱟᱱᱟ, ᱥᱟᱹᱨᱤ ᱫᱚ ᱥᱟᱹᱨᱤ, ᱮᱲᱮ ᱫᱚ ᱮᱲᱮ᱾ ᱜᱚᱯᱟᱞ ᱵᱟᱵᱩ ᱟᱨ ᱥᱚᱧᱡᱚᱭ ᱢᱩᱨᱢᱩ, ᱢᱟᱥᱮ ᱪᱮᱫ ᱥᱟᱛᱟᱢ ᱤᱫᱤ ᱠᱟᱛᱮ ᱜᱟᱞᱢᱟᱨᱟᱣ ᱥᱟᱱᱟᱭᱮᱫ ᱵᱤᱱᱟ, ᱥᱮ ᱪᱮᱫ ᱩᱭᱦᱟᱹᱨ ᱟᱹᱵᱤᱱᱟᱜ ᱢᱮᱱᱟᱜᱼᱟ? ᱥᱟᱛᱟᱢ ᱫᱚ ᱱᱟᱦᱟᱜ ᱱᱚᱣᱟ ᱡᱟᱦᱟᱸ ᱦᱚᱲ ᱟᱹᱨᱤ ᱵᱚᱱ ᱢᱮᱱᱮᱫᱼᱟ ᱱᱟᱦᱟᱜ, ᱞᱳᱠᱛᱚᱱᱛᱨᱚ, ᱚᱱᱟ ᱤᱫᱤ ᱠᱟᱛᱮ ᱜᱮ ᱱᱟᱦᱟᱜ ᱢᱮᱱᱟᱜᱼᱟ᱾ ᱛᱚ, ᱚᱱᱟ ᱤᱫᱤ ᱠᱟᱛᱮ ᱪᱮᱫ ᱪᱮᱫ ᱵᱟᱲᱟᱭ ᱥᱟᱱᱟ? ᱡᱮᱢᱚᱱ ᱱᱟᱦᱟᱜ ᱰᱮᱢᱳᱠᱨᱮᱥᱤ ᱡᱟᱦᱟᱸ ᱵᱚᱱ ᱢᱮᱛᱟᱜᱼᱟ, ᱦᱚᱲ ᱟᱹᱨᱤ᱾ ᱦᱳᱭ᱾ ᱛᱚ, ᱚᱱᱟ ᱤᱫᱤ ᱠᱟᱛᱮ ᱪᱮᱫ ᱪᱮᱫ ᱠᱚ ᱵᱟᱲᱟᱭ ᱥᱟᱱᱟ ᱠᱟᱱᱟ, ᱠᱚᱥᱪᱮᱱ ᱮᱱᱥᱟᱨ ᱠᱟᱛᱮ ᱵᱚᱱ ᱠᱚᱨᱟᱣᱟ᱾ ᱦᱳᱭ, ᱦᱳᱭ, ᱟᱹᱵᱤᱱ ᱠᱚᱥᱪᱮᱱ ᱮᱢ ᱵᱤᱱ, ᱟᱞᱮ ᱚᱸᱰᱮ ᱛᱮᱞᱟ ᱞᱮ ᱮᱢᱟ᱾ ᱴᱷᱤᱠ, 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 ᱴᱷᱤᱠ᱾ ᱮᱛᱚᱦᱚᱵ ᱨᱮᱢᱟ ᱱᱚᱣᱟ ᱨᱮᱱᱟᱜ ᱱᱟᱦᱟᱜ ᱡᱟᱦᱟᱸ ᱚᱨᱤᱡᱤᱱ ᱢᱮᱱᱟᱜᱼᱟ, ᱪᱮ ᱮᱛᱚᱦᱚᱵ ᱚᱠᱟ ᱞᱮᱠᱟᱛᱮ ᱦᱩᱭ ᱟᱠᱟᱱᱟ, ᱥᱮ ᱛᱤᱱᱟᱹᱜ ᱜᱟᱱ ᱫᱤᱥᱚᱢ ᱠᱚ ᱱᱚᱣᱟ ᱨᱮ ᱦᱮᱸ ᱥᱤᱠᱟᱹᱨ ᱢᱮᱱᱟᱜ ᱠᱚᱣᱟ, ᱚᱱᱟ ᱱᱤᱭᱮ ᱱᱟᱦᱟᱜ ᱵᱚᱱ ᱮᱛᱚᱦᱚᱵᱟ, ᱮᱛᱚᱦᱚᱵ ᱠᱷᱚᱱᱟᱜ᱾ ᱡᱩᱫᱤ ᱱᱟᱦᱟᱜ ᱰᱮᱢᱳᱠᱨᱮᱥᱤ ᱵᱚᱱ ᱧᱮᱞᱮᱜᱼᱟ, ᱰᱮᱢᱳᱠᱨᱮᱥᱤ ᱫᱚ ᱵᱟᱨᱭᱟ ᱣᱟᱨᱰ ᱢᱮᱱᱟᱜᱼᱟ, ᱰᱮᱢᱳᱥ ᱯᱞᱟᱥ ᱠᱨᱮᱥᱤ᱾ ᱦᱮᱸ ᱥᱮ? ᱢᱟᱱᱮ ᱞᱳᱠᱛᱚᱱᱛᱨᱚ, ᱦᱚᱲᱟᱜ ᱨᱟᱡᱽ, ᱦᱚᱲ ᱠᱚᱣᱟᱜ ᱥᱟᱥᱚᱱ, ᱚᱱᱟ ᱠᱚ ᱢᱮᱛᱟᱜᱼᱟ ᱰᱮᱢᱳᱠᱨᱮᱥᱤ᱾ ᱡᱚᱛᱚ ᱠᱷᱚᱱᱟᱜ ᱵᱮᱥᱴ ᱮᱠᱡᱟᱢᱯᱚᱞ ᱫᱚ ᱮᱢᱟ ᱠᱚ ᱜᱨᱤᱠ ᱨᱮᱭᱟᱜ, ᱡᱟᱦᱟᱸᱛᱮ ᱥᱤᱴᱤ ᱥᱴᱮᱴ ᱠᱚ ᱢᱮᱛᱟᱜᱼᱟ᱾ ᱩᱱ ᱡᱚᱦᱚᱜ ᱪᱮᱫ ᱠᱟᱱᱟ, ᱰᱟᱭᱨᱮᱠᱴ ᱰᱮᱢᱳᱠᱨᱮᱥᱤ ᱛᱟᱦᱮᱸ ᱠᱟᱱᱟ, ᱢᱟᱱᱮ ᱦᱩᱰᱤᱧ ᱦᱩᱰᱤᱧ ᱱᱟᱜᱟᱨ, ᱚᱸᱰᱮ ᱡᱟᱦᱟᱸ ᱛᱤᱱᱟᱹᱜ ᱱᱟᱜᱟᱨ ᱢᱤᱫ ᱠᱚ ᱡᱟᱣᱨᱟᱜᱼᱟ ᱠᱚ ᱢᱤᱫ ᱴᱷᱮᱱ, ᱟᱨ ᱚᱸᱰᱮ ᱠᱚ ᱜᱟᱞᱢᱟᱨᱟᱣᱟ᱾ ᱩᱱ ᱡᱚᱦᱚᱜ ᱪᱮᱫ ᱠᱟᱱᱟ, ᱰᱟᱭᱨᱮᱠᱴ ᱰᱮᱢᱳᱠᱨᱮᱥᱤ ᱛᱟᱦᱮᱸ ᱠᱟᱱᱟ᱾ ᱟᱨ ᱚᱱᱟ ᱫᱚ ᱱᱤᱛᱚᱜ ᱦᱚᱸ ᱚᱱᱟ ᱫᱚ ᱮᱠᱫᱚᱢ ᱜᱞᱳᱵᱟᱞ ᱯᱚᱞᱤᱴᱤᱠᱟᱞ ᱥᱟᱭᱮᱱᱥ ᱨᱮ ᱦᱩᱭᱩᱜ, ᱟᱨ ᱡᱟᱦᱟᱸ ᱜᱮ ᱡᱩᱫᱤ ᱰᱮᱢᱳᱠᱨᱮᱥᱤ ᱨᱮᱭᱟᱜ ᱠᱟᱛᱷᱟ ᱦᱩᱭᱩᱜ ᱠᱟᱱᱟ, ᱜᱨᱤᱠ ᱨᱮᱭᱟᱜ ᱡᱟᱦᱟᱸ ᱢᱤᱫᱴᱤᱡ ᱵᱮᱵᱚᱥᱛᱷᱟ ᱛᱟᱦᱮᱸ ᱠᱟᱱᱟ, ᱚᱱᱟᱜᱮ ᱰᱮᱢᱳᱠᱨᱮᱥᱤ ᱯᱨᱚᱛᱷᱚᱢ ᱫᱚᱠᱚ ᱢᱟᱱᱟᱣᱟ᱾ ᱟᱹᱰᱤ ᱜᱟᱱ ᱡᱟᱭᱜᱟ ᱨᱮ ᱦᱩᱭᱱᱟ, ᱡᱮᱢᱚᱱ ᱤᱝᱞᱮᱱᱰ᱾ ᱛᱚ ᱤᱝᱞᱮᱱᱰ ᱫᱚ ᱰᱮᱢᱳᱠᱨᱮᱥᱤ ᱠᱟᱱᱟ, ᱪᱮᱫ ᱰᱮᱢᱳᱠᱨᱮᱥᱤ? ᱚᱸᱰᱮ ᱫᱚ ᱨᱤᱯᱟᱵᱽᱞᱤᱠ ᱫᱚ ᱵᱟᱝ ᱠᱟᱱᱟ᱾ ᱡᱩᱫᱤ ᱟᱵᱚ ᱱᱚᱣᱟ ᱫᱷᱟᱹᱨᱛᱤ ᱨᱮᱵᱚᱱ ᱧᱮᱞᱟ, ᱡᱟᱦᱟᱸ ᱛᱤᱱᱟᱹᱜ ᱫᱤᱥᱚᱢ ᱢᱮᱱᱟᱜᱼᱟ, ᱛᱚ ᱫᱤᱥᱚᱢ ᱫᱚ ᱵᱟᱨ ᱨᱚᱠᱚᱢᱟᱜ ᱨᱟᱡᱽ ᱪᱟᱞᱟᱜᱼᱟ᱾ ᱢᱤᱫᱴᱤᱡ ᱫᱚ ᱯᱨᱮᱥᱤᱰᱮᱱᱥᱤᱭᱟᱞ ᱯᱷᱚᱨᱢ ᱚᱯᱷ ᱰᱮᱢᱳᱠᱨᱮᱥᱤ ᱨᱮᱫᱚ, ᱟᱨ ᱢᱤᱫᱴᱤᱡ ᱫᱚ ᱦᱩᱭᱱᱟ ᱯᱟᱨᱞᱟᱢᱮᱱᱴᱟᱨᱤ ᱯᱷᱚᱨᱢ ᱚᱯᱷ ᱜᱚᱵᱷᱚᱨᱱᱢᱮᱱᱴ, ᱵᱟᱱᱟᱨ ᱜᱮ ᱰᱮᱢᱳᱠᱨᱮᱥᱤ ᱨᱮ᱾ ᱡᱮᱢᱚᱱ ᱟᱢᱮᱨᱤᱠᱟ, ᱟᱢᱮᱨᱤᱠᱟ ᱦᱚᱸ ᱰᱮᱢᱳᱠᱨᱮᱥᱤ ᱠᱟᱱᱟ, ᱵᱷᱟᱨᱚᱛ ᱦᱚᱸ ᱰᱮᱢᱳᱠᱨᱮᱥᱤ ᱠᱟᱱᱟ, ᱟᱨ ᱤᱝᱞᱮᱱᱰ ᱦᱚᱸ ᱰᱮᱢᱳᱠᱨᱮᱥᱤ ᱠᱟᱱᱟ᱾ ᱯᱮᱭᱟ ᱨᱟᱡᱽᱛᱚᱱᱛᱨᱚ ᱨᱮᱫᱚ ᱥᱮ ᱯᱮᱭᱟ ᱡᱟᱦᱟᱸ ᱥᱟᱥᱚᱱ ᱵᱮᱵᱚᱥᱛᱷᱟ ᱨᱮᱫᱚ ᱵᱷᱮᱜᱟᱨ ᱵᱷᱮᱜᱟᱨ ᱥᱤᱥᱴᱮᱢ ᱠᱟᱱᱟ, ᱢᱤᱫ ᱥᱤᱥᱴᱮᱢ ᱫᱚ ᱵᱟᱹᱱᱩᱜ ᱟᱹᱱᱤᱡ᱾ ᱟᱢᱮᱨᱤᱠᱟ ᱨᱮ ᱡᱟᱦᱟᱸ ᱰᱮᱢᱳᱠᱨᱮᱥᱤ, ᱚᱱᱟ ᱪᱮᱫ ᱠᱟᱱᱟ? ᱯᱨᱮᱥᱤᱰᱮᱱᱥᱤᱭᱟᱞ ᱯᱷᱚᱨᱢ ᱚᱯᱷ ᱜᱚᱵᱷᱚᱨᱱᱢᱮᱱᱴ᱾ ᱚᱸᱰᱮ ᱫᱚ ᱦᱮᱰ ᱠᱟᱱᱟᱭ ᱯᱨᱮᱥᱤᱰᱮᱱᱴ, ᱰᱟᱭᱨᱮᱠᱴ ᱠᱚ ᱤᱞᱮᱠᱴ ᱮᱭᱟ ᱠᱚ ᱚᱸᱰᱮ ᱨᱮᱱ ᱦᱚᱲ᱾ ᱵᱷᱟᱨᱚᱛ ᱨᱮᱦᱚᱸ ᱡᱟᱦᱟᱸ ᱵᱚᱱ ᱢᱮᱱᱟ ᱤᱱᱰᱤᱭᱟ, ᱚᱱᱟ ᱦᱚᱸ ᱰᱮᱢᱳᱠᱨᱮᱴᱤᱠ ᱠᱟᱱᱴᱨᱤ ᱠᱟᱱ ᱜᱮᱭᱟ᱾ ᱱᱚᱰᱮ ᱪᱮᱫ ᱠᱟᱱᱟ? ᱚᱱᱟ ᱯᱟᱨᱞᱟᱢᱮᱱᱴᱟᱨᱤ ᱯᱷᱚᱨᱢ ᱚᱯᱷ ᱜᱚᱵᱷᱚᱨᱱᱢᱮᱱᱴ᱾ ᱱᱚᱰᱮ ᱫᱚ ᱯᱨᱮᱥᱤᱰᱮᱱᱴ ᱫᱚ ᱢᱟᱱᱮ ᱥᱩᱯᱨᱤᱢ ᱚᱛᱷᱚᱨᱤᱴᱤ ᱫᱚ ᱵᱟᱝ ᱠᱟᱱᱟᱭ, ᱩᱱᱤ ᱫᱚ ᱪᱤᱞᱤ ᱠᱟᱱᱟᱭ? ᱠᱚᱱᱥᱴᱤᱴᱤᱭᱩᱥᱚᱱᱟᱞ ᱦᱮᱰ ᱠᱟᱱᱟᱭ᱾ ᱟᱨ ᱠᱚᱱᱥᱴᱤᱴᱤᱭᱩᱥᱚᱱᱟᱞ ᱦᱮᱰ ᱠᱟᱛᱮ ᱮᱠᱮᱱ ᱟᱥᱚᱞ ᱯᱟᱣᱟᱨ ᱫᱚ ᱚᱠᱟᱨᱮ ᱢᱮᱱᱟᱜᱼᱟ? ᱯᱟᱨᱞᱟᱢᱮᱱᱴ ᱨᱮ ᱢᱮᱱᱟᱜᱼᱟ, ᱯᱨᱟᱭᱤᱢ ᱢᱤᱱᱤᱥᱴᱟᱨ ᱴᱷᱮᱱ ᱢᱮᱱᱟᱜᱼᱟ᱾ ᱮᱠᱡᱤᱠᱤᱭᱩᱴᱤᱵᱷ ᱦᱮᱰ ᱨᱮᱫᱚ ᱮᱠᱪᱩᱭᱟᱞᱤ ᱯᱟᱣᱟᱨ ᱫᱚ ᱠᱟᱱᱟ ᱯᱨᱟᱭᱤᱢ ᱢᱤᱱᱤᱥᱴᱟᱨ ᱴᱷᱮᱱ, ᱟᱨ ᱯᱨᱮᱥᱤᱰᱮᱱᱴ ᱫᱚ ᱢᱤᱫᱴᱮᱱ ᱨᱟᱵᱟᱨ ᱥᱴᱟᱢᱯ ᱠᱟᱱᱟ᱾ ᱟᱪᱪᱷᱟ, ᱟᱨ ᱢᱤᱫᱴᱮᱱ ᱠᱚᱢᱤᱴᱤ ᱰᱮᱢᱳᱠᱨᱮᱥᱤ ᱢᱮᱱᱟᱜᱼᱟ, ᱡᱟᱦᱟᱸ ᱨᱮᱫᱚ ᱨᱟᱡᱽᱛᱚᱱᱛᱨᱚ ᱠᱟᱱᱟ᱾ ᱚᱱᱟ ᱫᱚ ᱨᱤᱯᱟᱵᱽᱞᱤᱠ ᱫᱚ ᱵᱟᱠᱚ ᱢᱮᱛᱟᱜᱼᱟ, ᱚᱱᱟ ᱫᱚ ᱠᱤᱝᱰᱚᱢ᱾ ᱚᱱᱟ ᱡᱩᱫᱤ ᱵᱚᱱ ᱪᱟᱞᱟᱜᱼᱟ, ᱚᱱᱟ ᱵᱟᱨ ᱨᱚᱠᱚᱢᱟᱜ ᱢᱮᱱᱟᱜᱼᱟ᱾ ᱢᱤᱫᱴᱤᱡ ᱫᱚ ᱦᱩᱭᱱᱟ ᱨᱤᱯᱟᱵᱽᱞᱤᱠ ᱟᱨ ᱢᱤᱫᱴᱤᱡ ᱫᱚ ᱦᱩᱭᱱᱟ ᱠᱤᱝᱰᱚᱢ᱾ ᱦᱮᱸ ᱪᱮ? ᱡᱮᱢᱚᱱ ᱱᱟᱦᱟᱜ ᱤᱝᱞᱮᱱᱰ, ᱤᱝᱞᱮᱱᱰ ᱫᱚ ᱰᱮᱢᱳᱠᱨᱮᱴᱤᱠ ᱠᱟᱱᱴᱨᱤ ᱠᱟᱱᱟ, ᱞᱮᱠᱤᱱ ᱨᱤᱯᱟᱵᱽᱞᱤᱠ ᱫᱚ ᱵᱟᱝ ᱠᱟᱱᱟ᱾ ᱡᱟᱯᱟᱱ ᱰᱮᱢᱳᱠᱨᱮᱴᱤᱠ ᱠᱟᱱᱴᱨᱤ ᱠᱟᱱᱟ, ᱨᱤᱯᱟᱵᱽᱞᱤᱠ ᱫᱚ ᱵᱟᱝ ᱠᱟᱱᱟ᱾ ᱪᱮᱫᱟᱜ ᱫᱚ ᱚᱸᱰᱮ ᱨᱟᱡᱟ ᱢᱮᱱᱟᱜ ᱠᱚᱣᱟ ᱥᱮ ᱥᱚᱢᱨᱟᱴ ᱢᱮᱱᱟᱜ ᱠᱚᱣᱟ, ᱦᱮᱸ ᱪᱮ? ᱮᱱᱠᱷᱟᱱ ᱚᱱᱟ ᱫᱚ ᱨᱤᱯᱟᱵᱽᱞᱤᱠ ᱫᱚ ᱵᱟᱝ ᱠᱟᱱᱟ᱾ ᱡᱮᱢᱚᱱ ᱱᱟᱦᱟᱜ ᱠᱤᱪᱷᱩ ᱜᱟᱱ ᱨᱟᱡᱽ ᱫᱚ ᱡᱮᱢᱚᱱ ᱦᱩᱭᱱᱟ ᱠᱩᱣᱟᱭᱮᱛ, ᱦᱮᱸ ᱪᱮ? ᱛᱟᱨᱯᱚᱨᱮ ᱱᱚᱣᱟ ᱟᱢᱟᱱ, ᱠᱤᱪᱷᱩ ᱜᱟᱱ ᱱᱚᱣᱟ ᱠᱟᱱᱴᱨᱤ ᱢᱮᱱᱟᱜᱼᱟ, ᱫᱚ ᱯᱤᱭᱳᱨᱞᱤ ᱨᱟᱡᱽᱛᱚᱱᱛᱨᱚ ᱠᱟᱱᱟ᱾ ᱥᱟᱣᱫᱤ ᱟᱨᱚᱵ, ᱚᱱᱟ ᱠᱚᱫᱚ ᱨᱟᱡᱽᱛᱚᱱᱛᱨᱚ ᱠᱟᱱᱟ᱾ ᱫᱚ ᱰᱮᱢᱳᱠᱨᱮᱴᱤᱠ ᱥᱮᱱᱥ ᱨᱮ ᱡᱟᱦᱟᱸ ᱵᱚᱱ ᱢᱮᱱᱟ, ᱚᱱᱟ ᱫᱚ ᱰᱮᱢᱳᱠᱨᱮᱥᱤ ᱠᱚᱫᱚ ᱵᱟᱹᱱᱩᱜ ᱜᱮᱭᱟ᱾ ᱚᱱᱟ ᱞᱮᱠᱟᱛᱮ ᱵᱚᱱ ᱧᱮᱞ ᱠᱮᱜᱼᱟ ᱟᱹᱰᱤ ᱨᱚᱠᱚᱢᱟᱜ ᱢᱤᱫᱴᱤᱡ ᱥᱚᱝᱵᱤᱫᱷᱟᱱ ᱡᱟᱦᱟᱸ ᱞᱮᱠᱟ ᱞᱟᱹᱜᱩᱜᱼᱟ, ᱚᱱᱟ ᱦᱤᱥᱟᱹᱵ ᱛᱮ ᱚᱱᱟ ᱫᱚ ᱰᱮᱢᱳᱠᱨᱮᱴᱤᱠ ᱠᱚ ᱢᱮᱱᱟ ᱥᱮ ᱰᱮᱢᱳᱠᱨᱮᱴᱤᱠ ᱨᱤᱯᱟᱵᱽᱞᱤᱠ ᱠᱚ ᱢᱮᱱᱟ᱾ ᱢᱮᱱᱠᱷᱟᱱ ᱠᱟᱛᱷᱟ ᱨᱟᱠᱟᱵ ᱠᱟᱱᱟ ᱡᱮ ᱨᱤᱯᱟᱵᱽᱞᱤᱠ ᱫᱚ ᱪᱮᱫ ᱠᱚ ᱢᱮᱛᱟᱜᱼᱟ? ᱡᱮᱢᱚᱱ ᱦᱟᱸᱜ ᱤᱧ ᱢᱮᱱ ᱠᱮᱫ ᱤᱝᱞᱮᱱᱰ ᱫᱚ ᱰᱮᱢᱳᱠᱨᱮᱴᱤᱠ ᱨᱤᱯᱟᱵᱽᱞᱤᱠ ᱫᱚ ᱵᱟᱝ ᱠᱟᱱᱟ, ᱠᱤ ᱰᱮᱢᱳᱠᱨᱮᱴᱤᱠ ᱠᱟᱱᱴᱨᱤ ᱠᱟᱱᱟ᱾ ᱟᱢᱮᱨᱤᱠᱟ ᱫᱚ ᱰᱮᱢᱳᱠᱨᱮᱴᱤᱠ ᱨᱤᱯᱟᱵᱽᱞᱤᱠ ᱠᱟᱱᱟ, ᱵᱷᱟᱨᱚᱛ ᱫᱚ ᱰᱮᱢᱳᱠᱨᱮᱴᱤᱠ ᱨᱤᱯᱟᱵᱽᱞᱤᱠ ᱠᱟᱱᱟ, ᱠᱤ ᱡᱟᱯᱟᱱ ᱫᱚ ᱰᱮᱢᱳᱠᱨᱮᱴᱤᱠ ᱠᱟᱱᱴᱨᱤ ᱠᱟᱱᱟ, ᱰᱮᱢᱳᱠᱨᱮᱴᱤᱠ ᱨᱤᱯᱟᱵᱽᱞᱤᱠ ᱠᱟᱱᱟ᱾ ᱨᱤᱯᱟᱵᱽᱞᱤᱠ ᱫᱚ ᱠᱟᱱᱟ ᱡᱟᱦᱟᱸ ᱫᱤᱥᱚᱢ ᱨᱮᱱᱤᱡ ᱠᱚᱱᱥᱴᱤᱴᱤᱭᱩᱥᱚᱱᱟᱞ ᱦᱮᱰ, ᱡᱮᱢᱚᱱ ᱨᱟᱥᱴᱨᱚᱯᱚᱛᱤ ᱦᱩᱭᱩᱜ, ᱡᱮᱢᱚᱱ ᱨᱟᱥᱴᱨᱚᱯᱚᱛᱤ ᱠᱚ ᱢᱮᱛᱟᱭᱟ, ᱩᱱᱤ ᱡᱮᱢᱚᱱ ᱤᱞᱮᱠᱴᱮᱰ ᱦᱩᱭᱩᱜ ᱢᱟ, ᱱᱚᱢᱤᱱᱮᱴᱮᱰ ᱪᱮ ᱯᱚᱨᱚᱢᱯᱚᱨᱟᱜᱚᱛ ᱫᱚ ᱵᱟᱝᱟ᱾ ᱤᱝᱞᱮᱱᱰ ᱨᱮᱫᱚ ᱯᱚᱨᱚᱢᱯᱚᱨᱟᱜᱚᱛ ᱨᱟᱡᱟ ᱢᱮᱱᱟᱭᱟ, ᱚᱱᱟ ᱢᱮᱱᱛᱮ ᱩᱱᱤ ᱫᱚ ᱰᱮᱢᱳᱠᱨᱮᱴᱤᱠ ᱨᱤᱯᱟᱵᱽᱞᱤᱠ ᱫᱚ ᱵᱟᱭ ᱦᱩᱭᱩᱜᱼᱟ᱾ ᱡᱟᱯᱟᱱ ᱨᱮ ᱪᱮᱫ ᱢᱮᱱᱟᱭᱟ? ᱥᱚᱢᱨᱟᱴ ᱢᱮᱱᱟᱭᱟ᱾ ᱚᱱᱟ ᱦᱮᱛᱩ, ᱚᱱᱟ ᱢᱮᱱᱛᱮ ᱚᱸᱰᱮ ᱫᱚ ᱰᱮᱢᱳᱠᱨᱮᱴᱤᱠ ᱨᱤᱯᱟᱵᱽᱞᱤᱠ ᱵᱟᱭ ᱦᱩᱭᱩᱜᱼᱟ᱾ ᱰᱮᱢᱳᱠᱨᱮᱴᱤᱠ ᱠᱟᱱᱴᱨᱤ ᱫᱚ ᱠᱟᱱᱟ, ᱠᱤᱝᱰᱚᱢ ᱠᱟᱱᱟ᱾ ᱤᱝᱞᱮᱱᱰ ᱰᱮᱢᱳᱠᱨᱮᱴᱤᱠ ᱠᱤᱝᱰᱚᱢ ᱠᱟᱱᱟ᱾ ᱟᱪᱪᱷᱟ, ᱟᱨ ᱢᱤᱫᱴᱤᱡ ᱮᱱᱠᱷᱟᱱ ᱨᱤᱯᱟᱵᱽᱞᱤᱠ ᱨᱮ ᱪᱮᱫ ᱜᱩᱱ ᱦᱚᱸ ᱫᱚᱨᱠᱟᱨ ᱠᱟᱱᱟ? ᱡᱮ ᱞᱤᱠᱷᱤᱛ ᱠᱚᱱᱥᱴᱤᱴᱤᱭᱩᱥᱚᱱ ᱛᱟᱦᱮᱱ ᱢᱟ᱾ ᱵᱷᱟᱨᱚᱛ ᱨᱮ ᱠᱚᱱᱥᱴᱤᱴᱤᱭᱩᱥᱚᱱ ᱞᱤᱠᱷᱤᱛ ᱢᱮᱱᱟᱜᱼᱟ, ᱟᱢᱮᱨᱤᱠᱟ ᱨᱮ ᱠᱚᱱᱥᱴᱤᱴᱤᱭᱩᱥᱚᱱ ᱞᱤᱠᱷᱤᱛ ᱢᱮᱱᱟᱜᱼᱟ, ᱤᱝᱞᱮᱱᱰ ᱨᱮ ᱠᱚᱱᱥᱴᱤᱴᱤᱭᱩᱥᱚᱱ ᱞᱤᱠᱷᱤᱛ ᱫᱚ ᱵᱟᱹᱱᱩᱜ ᱟᱹᱱᱤᱡ᱾ ᱮᱱᱠᱷᱟᱱ ᱚᱠᱟ ᱞᱮᱠᱟᱛᱮ ᱥᱟᱥᱚᱱᱚᱜ ᱠᱟᱱᱟ? ᱡᱮᱢᱚᱱ ᱟᱵᱚᱣᱟᱜ ᱥᱤᱥᱴᱮᱢ ᱡᱟᱦᱟᱸ ᱞᱮᱠᱟ ᱢᱮᱱᱟᱜᱼᱟ, ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱯᱚᱨᱚᱢᱯᱚᱨᱟᱜᱚᱛ ᱪᱟᱞᱟᱜᱼᱟ, ᱱᱚᱣᱟ ᱪᱮᱫᱟᱜ ᱦᱩᱭᱩᱜᱼᱟ? ᱯᱚᱨᱚᱢᱯᱚᱨᱟᱜᱚᱛ ᱱᱚᱝᱠᱟ ᱦᱩᱭᱩᱜ ᱠᱟᱱᱟ᱾ ᱚᱱᱠᱟᱜᱮ ᱤᱝᱞᱮᱱᱰ ᱨᱮ ᱯᱚᱨᱚᱢᱯᱚᱨᱟᱜᱚᱛ ᱪᱟᱞᱟᱜ ᱡᱟᱦᱟᱸ ᱥᱤᱥᱴᱮᱢ, ᱯᱚᱨᱚᱢᱯᱚᱨᱟ ᱥᱮ ᱪᱟᱞᱟᱜ ᱟᱨᱮ ᱥᱤᱥᱴᱮᱢ ᱛᱮ ᱱᱚᱣᱟ ᱫᱚ ᱥᱟᱥᱚᱱᱚᱜ ᱠᱟᱱᱟ᱾ ᱦᱮᱸ ᱪᱮ? ᱟᱫᱚ ᱚᱱᱟ ᱜᱮ ᱚᱸᱰᱮ ᱫᱚ ᱢᱟᱱᱟᱜᱼᱟ᱾ ᱚᱱᱟ ᱢᱮᱱᱛᱮ ᱚᱸᱰᱮ ᱫᱚ ᱥᱚᱝᱵᱤᱫᱷᱟᱱ ᱫᱚ ᱵᱟᱹᱱᱩᱜ ᱟᱹᱱᱤᱡ᱾ ᱦᱚᱸ, ᱥᱚᱝᱵᱤᱫᱷᱟᱱ ᱵᱟᱲᱟᱭ ᱞᱟᱹᱜᱤᱫ ᱢᱮᱱᱟᱜᱼᱟ, ᱡᱮ ᱦᱩᱰᱤᱧ ᱦᱩᱰᱤᱧ ᱥᱚᱝᱵᱤᱫᱷᱟᱱ, ᱚᱸᱰᱮ ᱫᱚ ᱢᱤᱫ ᱰᱚᱸᱰᱮᱠ ᱨᱮ ᱯᱟᱲᱦᱟᱣ ᱠᱟᱛᱮ ᱵᱩᱡᱷᱟᱹᱣ ᱫᱟᱲᱮᱭᱟᱜᱼᱟ᱾ ᱥᱟᱛᱴᱤ ᱥᱮ ᱛᱤᱱᱟᱹᱜ ᱟᱨᱴᱤᱠᱮᱞ? ᱦᱮᱸ? ᱥᱟᱛᱴᱤ ᱯᱟᱞᱮ ᱟᱨᱴᱤᱠᱮᱞ ᱢᱮᱱᱟᱜᱼᱟ᱾ ᱦᱮᱸ? ᱥᱮ ᱛᱤᱱᱟᱹᱜ? ᱥᱟᱛᱴᱤ ᱪᱮ ᱛᱤᱱᱟᱹᱜ ᱴᱤ ᱟᱨᱴᱤᱠᱮᱞ ᱛᱟᱠᱚ ᱢᱮᱱᱟᱜᱼᱟ? ᱩᱱᱟᱹᱜ ᱫᱚ ᱦᱟᱸᱜ, ᱩᱱᱟᱹᱜ ᱰᱤᱴᱮᱞᱥ ᱫᱚ ᱵᱟᱹᱧ ᱪᱟᱞᱟᱜ ᱠᱟᱱᱟ᱾ ᱢᱟᱱᱮ ᱚᱱᱟ ᱫᱚ, ᱢᱟᱱᱮ ᱯᱟᱲᱦᱟᱣ ᱠᱟᱛᱮ ᱵᱩᱡᱷᱟᱹᱣ ᱫᱟᱲᱮᱭᱟᱜᱼᱟ᱾ ᱢᱟᱱᱮ ᱚᱱᱟ ᱫᱚ, ᱚᱱᱟ ᱠᱟᱜᱚᱡᱽ ᱨᱮᱫᱚ ᱠᱳᱱᱳ ᱤᱭᱟᱹ ᱫᱚ ᱵᱟᱹᱱᱩᱜ ᱟᱹᱱᱤᱡ᱾ ᱢᱟᱱᱮ ᱪᱮᱫ ᱠᱚ ᱢᱮᱛᱟᱜᱼᱟ, ᱞᱤᱜᱟᱞ ᱚᱛᱷᱚᱨᱤᱴᱤ ᱫᱚ ᱵᱟᱹᱱᱩᱜ ᱟᱹᱱᱤᱡ᱾ ᱞᱤᱜᱟᱞ ᱚᱛᱷᱚᱨᱤᱴᱤ ᱱᱚᱣᱟ ᱜᱮ ᱠᱟᱱᱟ ᱯᱟᱨᱞᱟᱢᱮᱱᱴ᱾ ᱯᱟᱨᱞᱟᱢᱮᱱᱴ ᱡᱟᱦᱟᱸ ᱢᱮᱱ ᱠᱮᱜᱼᱟ ᱚᱱᱟ ᱜᱮ᱾ ᱯᱚᱨᱚᱢᱯᱚᱨᱟ ᱥᱮ ᱪᱟᱞᱟᱜᱼᱟ ᱥᱤᱥᱴᱮᱢ ᱛᱮ, ᱱᱚᱣᱟ ᱯᱚᱨᱚᱢᱯᱚᱨᱟ ᱫᱚ ᱱᱚᱝᱠᱟ ᱜᱮ ᱠᱟᱱᱟ, ᱱᱚᱣᱟ ᱫᱚ ᱚᱱᱟ ᱢᱮᱱᱛᱮ ᱱᱚᱣᱟ ᱫᱚ ᱱᱚᱝᱠᱟᱜᱼᱟ᱾ ᱚᱱᱟ ᱨᱮ ᱠᱳᱱᱳ ᱤᱭᱟᱹ ᱜᱟᱭᱤᱰᱞᱟᱭᱤᱱ ᱫᱚ ᱵᱟᱹᱱᱩᱜ ᱟᱹᱱᱤᱡ᱾ ᱠᱟᱹᱴᱤᱡ ᱵᱷᱟᱨᱚᱛ ᱨᱮ ᱥᱮ ᱟᱢᱮᱨᱤᱠᱟ ᱨᱮᱫᱚ ᱥᱚᱝᱵᱤᱫᱷᱟᱱ ᱢᱮᱱᱟᱜᱼᱟ, ᱚᱞ ᱠᱚᱨᱟ ᱢᱮᱱᱟᱜᱼᱟ ᱡᱮ ᱱᱚᱣᱟ ᱨᱮᱭᱟᱜ ᱠᱟᱹᱢᱤ ᱫᱚ ᱱᱚᱝᱠᱟᱜᱼᱟ, ᱯᱨᱮᱥᱤᱰᱮᱱᱴ ᱚᱠᱟ ᱞᱮᱠᱟ ᱤᱞᱮᱠᱴᱚᱜᱼᱟᱭ, ᱨᱟᱥᱴᱨᱚᱯᱚᱛᱤ ᱡᱟᱦᱟᱸᱭ ᱠᱚ ᱢᱮᱛᱟᱭᱟ, ᱩᱱᱤᱭᱟᱜ ᱯᱟᱣᱟᱨ ᱠᱚ ᱪᱮᱫ ᱠᱟᱱᱟ, ᱡᱮ ᱚᱨᱰᱤᱱᱮᱱᱥ ᱤᱥᱩ ᱫᱟᱲᱮᱭᱟᱜᱼᱟ ᱪᱮ ᱵᱟᱭ ᱤᱥᱩ ᱫᱟᱲᱮᱭᱟᱜᱼᱟ, ᱵᱤᱞ ᱯᱟᱥ ᱠᱟᱛᱮ ᱟᱡᱟᱜ ᱛᱤᱱᱟᱹᱜ ᱚᱫᱷᱤᱠᱟᱨ ᱢᱮᱱᱟᱜᱼᱟ, ᱚᱱᱟ ᱨᱩᱠᱟᱹᱣ ᱫᱟᱲᱮᱭᱟᱜᱼᱟ ᱪᱮ ᱵᱟᱭ ᱨᱩᱠᱟᱹᱣ ᱫᱟᱲᱮᱭᱟᱜᱼᱟ, ᱪᱮ ᱥᱟᱭᱤᱱ ᱦᱩᱭᱩᱜᱼᱟ, ᱯᱷᱟᱭᱱᱟᱱᱥ ᱵᱤᱞ ᱨᱮ ᱪᱮᱫ ᱚᱫᱷᱤᱠᱟᱨ ᱛᱟᱭ ᱢᱮᱱᱟᱜᱼᱟ, ᱢᱟᱱᱤ ᱵᱤᱞ ᱨᱮ ᱪᱮᱫ ᱚᱫᱷᱤᱠᱟᱨ ᱢᱮᱱᱟᱜᱼᱟ, ᱡᱚᱛᱚ ᱥᱚᱝᱵᱤᱫᱷᱟᱱ ᱨᱮ ᱚᱞ ᱢᱮᱱᱟᱜᱼᱟ᱾ ᱩᱱᱤ ᱜᱚᱵᱷᱚᱨᱱᱚᱨ ᱨᱮ ᱪᱮᱫ ᱚᱫᱷᱤᱠᱟᱨ ᱢᱮᱱᱟᱜᱼᱟ, ᱚᱞ ᱢᱮᱱᱟᱜᱼᱟ᱾ ᱪᱤᱯ ᱢᱤᱱᱤᱥᱴᱟᱨ ᱥᱮ ᱯᱨᱟᱭᱤᱢ ᱢᱤᱱᱤᱥᱴᱟᱨ ᱪᱮᱫ ᱫᱟᱭᱤᱛᱛᱚ ᱠᱟᱱᱟ, ᱚᱱᱟ ᱡᱚᱛᱚ ᱚᱞ ᱢᱮᱱᱟᱜᱼᱟ᱾ ᱡᱟᱦᱟᱸ ᱛᱤᱱᱟᱹᱜ ᱜᱮ ᱥᱟᱝᱵᱤᱫᱷᱟᱱᱤᱠ ᱯᱚᱫ ᱢᱮᱱᱟᱜᱼᱟ, ᱡᱚᱛᱚ ᱦᱚᱲᱟᱜ ᱵᱟᱨᱮ ᱛᱮ ᱚᱞ ᱢᱮᱱᱟᱜᱼᱟ ᱡᱮ ᱱᱚᱣᱟ ᱫᱚ ᱠᱟᱹᱢᱤ ᱠᱟᱱᱟ, ᱡᱮᱢᱚᱱ ᱤᱞᱮᱠᱥᱚᱱ ᱠᱚᱢᱤᱥᱚᱱ ᱪᱮᱫ ᱮ ᱪᱤᱠᱟᱹᱭᱟ, ᱠᱚᱱᱴᱨᱳᱞᱟᱨ ᱮᱱᱰ ᱚᱰᱤᱴᱚᱨ ᱡᱮᱱᱟᱨᱮᱞ ᱠᱮᱜᱽ ᱡᱟᱦᱟᱸ ᱩᱱᱤᱭᱟᱜ ᱪᱮᱫ ᱫᱟᱭᱤᱛᱛᱚ ᱛᱟᱭ, ᱦᱟᱭ ᱠᱳᱨᱴ ᱟᱜ ᱥᱩᱯᱨᱤᱢ ᱠᱳᱨᱴ ᱟᱜ ᱪᱮᱫ ᱠᱟᱹᱢᱤ ᱠᱟᱱ ᱛᱟᱠᱚᱣᱟ, ᱚᱱᱟ ᱡᱚᱛᱚ ᱥᱚᱝᱵᱤᱫᱷᱟᱱ ᱨᱮ ᱚᱞ ᱢᱮᱱᱟᱜᱼᱟ, ᱢᱤᱢᱤᱫᱴᱤᱡ ᱠᱟᱛᱷᱟ ᱚᱞ ᱢᱮᱱᱟᱜᱼᱟ᱾ ᱮᱠᱷᱟᱱ ᱤᱝᱞᱮᱱᱰ ᱨᱮᱫᱚ ᱚᱱᱠᱟ ᱫᱚ ᱵᱟᱹᱱᱩᱜᱼᱟ᱾ ᱟᱢᱮᱨᱤᱠᱟ ᱨᱮᱦᱚᱸ ᱚᱱᱠᱟ ᱡᱮᱛᱮᱭᱟᱜ ᱥᱤᱥᱴᱮᱢ ᱢᱮᱱᱟᱜᱼᱟ᱾ ᱚᱸᱰᱮ ᱯᱨᱮᱥᱤᱰᱮᱱᱴ ᱪᱮᱫ ᱞᱮᱠᱟ, ᱥᱩᱯᱨᱤᱢ ᱠᱳᱨᱴ ᱪᱮᱫ ᱫᱟᱭᱤᱛᱛᱚ ᱠᱟᱱᱟ, ᱟᱪᱪᱷᱟ, ᱚᱸᱰᱮ ᱨᱤᱱᱤᱡ ᱡᱟᱦᱟᱸ ᱤᱭᱟᱹ ᱠᱟᱱᱟᱭ, ᱠᱚᱱᱴᱨᱳᱞᱟᱨ ᱚᱯᱷ ᱨᱮᱵᱷᱮᱱᱤᱭᱩ ᱡᱮᱱᱟᱨᱮᱞ ᱪᱮᱫ ᱠᱟᱹᱢᱤ ᱠᱟᱱ ᱛᱟᱭᱟ, ᱯᱷᱚᱨᱮᱱ ᱢᱤᱱᱤᱥᱴᱟᱨ ᱪᱮᱫ ᱠᱟᱹᱢᱤ ᱠᱟᱱᱟ, ᱚᱱᱟ᱾ ᱟᱫᱚ ᱚᱱᱠᱟ ᱦᱤᱥᱟᱹᱵ ᱛᱮ ᱚᱱᱟ ᱫᱚ ᱨᱤᱴᱮᱱ ᱠᱚᱱᱥᱴᱤᱴᱤᱭᱩᱥᱚᱱ ᱦᱚᱸ ᱫᱚᱨᱠᱟᱨ᱾ ᱟᱨ ᱪᱮᱫ ᱱᱚᱣᱟ ᱫᱚᱨᱠᱟᱨ ᱠᱟᱱᱟ ᱡᱮ ᱡᱟᱦᱟᱸ ᱜᱮ ᱢᱤᱫᱴᱤᱡ ᱥᱚᱝᱵᱤᱫᱷᱟᱱ ᱦᱩᱭᱩᱜᱼᱟ, ᱟᱨ ᱯᱚᱨᱚᱢᱯᱚᱨᱟ ᱥᱮ ᱫᱚ ᱵᱟᱝ ᱜᱮ, ᱡᱟᱦᱟᱸ ᱥᱚᱝᱵᱤᱫᱷᱟᱱ ᱥᱚᱵᱷᱟᱭ ᱵᱮᱱᱟᱣ ᱟᱠᱟᱫ ᱢᱟ, ᱪᱟᱦᱮ ᱫᱚ ᱯᱟᱨᱞᱟᱢᱮᱱᱴ ᱦᱩᱭᱩᱜ, ᱪᱟᱦᱮ ᱥᱚᱝᱵᱤᱫᱷᱟᱱ ᱥᱚᱵᱷᱟ ᱦᱩᱭᱩᱜ, ᱯᱟᱨᱞᱟᱢᱮᱱᱴ ᱡᱩᱫᱤ ᱵᱮᱱᱟᱣ ᱠᱮᱜᱼᱟ, ᱚᱱᱟ ᱦᱚᱸ ᱢᱟᱱᱱᱚᱛᱟ ᱫᱚ ᱢᱮᱱᱟᱜᱼᱟ, ᱟᱨ ᱥᱚᱝᱵᱤᱫᱷᱟᱱ ᱥᱚᱵᱷᱟ ᱡᱩᱫᱤ ᱫᱩᱲᱩᱵ ᱠᱟᱛᱮ ᱵᱮᱱᱟᱣ, ᱚᱱᱟ ᱦᱚᱸ ᱢᱟᱱᱱᱚᱛᱟ ᱫᱚ ᱢᱮᱱᱟᱜᱼᱟ᱾ ᱡᱩᱫᱤ ᱡᱟᱦᱟᱱᱟᱜ ᱥᱚᱝᱵᱤᱫᱷᱟᱱ ᱯᱚᱨᱚᱢᱯᱚᱨᱟ ᱥᱮ ᱪᱚᱞᱮ ᱟ ᱨᱟᱦᱟ ᱦᱟᱭ, ᱟᱨ ᱡᱟᱦᱟᱸ ᱥᱚᱝᱵᱤᱫᱷᱟᱱ ᱥᱚᱵᱷᱟ ᱥᱮ ᱯᱟᱨᱞᱟᱢᱮᱱᱴ ᱫᱣᱟᱨᱟ ᱡᱩᱫᱤ ᱵᱟᱠᱚ ᱵᱮᱱᱟᱣ ᱟᱠᱟᱫ, ᱮᱱᱠᱷᱟᱱ ᱚᱱᱟ ᱫᱚ ᱰᱮᱢᱳᱠᱨᱮᱴᱤᱠ ᱨᱤᱯᱟᱵᱽᱞᱤᱠ ᱫᱚ ᱵᱟᱭ ᱦᱩᱭᱩᱜᱚᱜᱼᱟ᱾